ᱛᱚ ᱟᱨ ᱡᱟᱦᱟᱱᱟᱜ ᱫᱚᱨᱠᱟᱨ ᱠᱟᱱᱟ ᱥᱮ ᱵᱟᱝ? ᱚ, ᱟᱪᱪᱷᱟ᱾ हे प्रभु, हे प्रभु, हे जगन्नाथ प्रेमानंद, ये क्या हुआ? गला में पानी आ गया। ᱵᱟᱹᱲᱛᱤ ᱞᱤᱧ ᱢᱟᱹᱨ ᱠᱮᱫᱟ᱾ ᱦᱮᱸ᱾ ᱟᱨᱚ ᱞᱤᱧ ᱱᱤᱛᱚᱜ ᱞᱤᱧ ᱢᱟᱹᱨ ᱫᱟ ᱵᱟᱹᱲᱛᱤ ᱦᱟᱸᱜ᱾ ᱟᱨ ᱛᱤᱱᱟᱹᱜ ᱪᱚ ᱪᱮᱫ ᱠᱚᱪᱚ ᱞᱤᱧ ᱢᱟᱹᱨ ᱛᱟᱠᱚᱣᱟ᱾ ᱟᱪᱪᱷᱟ᱾ ᱛᱚ ᱵᱮᱨᱮᱞ ᱡᱤᱞ ᱫᱚ ᱦᱟᱹᱨᱤᱡ ᱫᱚ ᱞᱤᱧ ᱦᱮᱱᱟᱜᱼᱟ ᱦᱟᱸᱜ, ᱱᱤᱛᱚᱜ ᱫᱚ ᱱᱚᱣᱟ ᱫᱚ ᱤᱥᱤᱱ ᱡᱤᱞ ᱦᱟᱹᱨᱤᱡ ᱢᱮᱱᱟᱜ ᱞᱤᱧᱟ᱾ ᱟᱨᱚ ᱫᱚᱨᱠᱟᱨ ᱟᱵᱤᱱᱟᱜ ᱡᱟᱦᱟᱱᱟᱜ? ᱟᱫᱚ ᱵᱟᱭ ᱫᱚᱨᱠᱟᱨ ᱱᱤᱛᱚᱜ ᱫᱚ᱾ ᱱᱚᱣᱟ ᱜᱮ ᱞᱟᱥᱴ ᱯᱟᱣᱱᱟ ᱠᱟᱱᱟ ᱟᱹᱞᱤᱧᱟᱜ ᱫᱚ᱾ ᱱᱤᱭᱟᱹ ᱜᱮ᱾ ᱚ, ᱢᱟ ᱟᱪᱪᱷᱟ᱾ ᱢᱚᱱᱳᱦᱚᱨ, ᱟᱢᱟᱜ ᱪᱮᱫ ᱢᱮᱱᱫᱟᱭ? ᱱᱚᱣᱟ ᱜᱮ ᱪᱟᱵᱟ ᱪᱟᱵᱟ ᱠᱟᱱᱟ? ᱟᱪᱪᱷᱟ᱾ ᱛᱚ ᱟᱨ ᱳᱭ ᱧᱮᱞ ᱧᱟᱢᱮ ᱠᱟᱱᱟ ᱵᱚᱱ᱾ ᱟᱨ ᱢᱤᱫᱴᱮᱱ ᱜᱚᱝᱠᱮ᱾ ᱫᱟᱫᱟ ᱦᱟᱸᱜ ᱪᱟᱵᱟ ᱟᱠᱟᱱ ᱛᱟᱭᱟ᱾ ᱯᱩᱨᱟᱹ ᱯᱷᱤᱱᱤᱥ᱾ ᱴᱷᱤᱠ ᱟᱪᱷᱮ᱾ ᱴᱷᱤᱠ ᱜᱮᱭᱟ, ᱱᱤᱛᱚᱜ ᱞᱟᱥᱴ ᱵᱷᱚᱡᱽ ᱞᱮ ᱡᱚᱢ ᱮᱫᱟ᱾ ᱛᱚ ᱡᱚᱛᱚ ᱟᱞᱮ ᱜᱮ ᱞᱟᱥᱴ, ᱢᱟᱱᱮ ᱞᱟᱥᱴ ᱵᱷᱚᱡᱽ ᱞᱮ ᱡᱚᱢ ᱮᱫᱟ, ᱠᱟᱨᱚᱱ ᱟᱞᱮ ᱦᱟᱱᱛᱮ ᱱᱟᱛᱮ ᱞᱮ ᱛᱟᱦᱮᱸ ᱞᱮᱱᱟ, ᱮᱭ ᱠᱟᱨᱚᱱ ᱛᱮ ᱢᱟᱱᱮ ᱞᱟᱥᱴ ᱟᱞᱮᱭᱟᱜ ᱜᱮ ᱵᱷᱚᱡᱽ ᱡᱚᱢ᱾ ᱛᱚ ᱱᱤᱛᱚᱜ ᱟᱨᱚ ᱦᱟᱱᱛᱮ ᱱᱟᱛᱮ ᱟᱠᱟᱱ ᱛᱟᱦᱮᱱᱟᱞᱮ᱾ ᱦᱮᱸ, ᱱᱚᱛᱮ ᱨᱮ ᱧᱮᱞ ᱧᱟᱢ ᱠᱚᱣᱟ ᱯᱮ᱾ ᱛᱚ ᱟᱨᱚ ᱡᱟᱦᱟᱱᱟᱜ ᱫᱚᱨᱠᱟᱨ ᱠᱟᱱᱟ ᱥᱮ ᱵᱟᱝ? ᱚ, ᱟᱪᱪᱷᱟ᱾ ᱟᱪᱪᱷᱟ᱾ ᱛᱚ ᱱᱚᱛᱮ ᱨᱮ ᱡᱚᱢ ᱥᱟᱹᱛ ᱦᱩᱭᱱᱟ᱾ ᱯᱷᱟᱥᱴ ᱥᱮᱠᱮᱱᱰ ᱟᱞᱮ ᱵᱷᱚᱡᱽ ᱞᱮ ᱡᱚᱢ ᱠᱮᱫᱟ᱾ ᱯᱷᱟᱥᱴ ᱜᱨᱩᱯ ᱠᱚ ᱡᱚᱢ ᱠᱮᱫ ᱛᱟᱞᱮᱭᱟ᱾ ᱟᱪᱪᱷᱟ᱾ ᱟᱨ ᱥᱮᱠᱮᱱᱰ ᱜᱨᱩᱯ ᱠᱚ ᱡᱚᱢ ᱠᱮᱫᱟ ᱚᱵᱚᱥᱥᱚ᱾ रुको ज़रा। ᱟᱨ ᱱᱤᱛᱚᱜ ᱛᱷᱟᱨᱰ ᱜᱨᱩᱯ ᱠᱚ ᱡᱚᱢᱮᱫ ᱛᱟᱞᱮᱭᱟ᱾ ᱟᱨ ᱯᱷᱟᱭᱱᱟᱞᱤ ᱤᱧ ᱱᱤᱛᱚᱜ ᱫᱚ ᱡᱚᱢ ᱥᱟᱹᱛ ᱠᱟᱛᱮ ᱟᱯᱮ ᱠᱚ ᱛᱟᱞᱟᱨᱮ ᱤᱧ ᱵᱷᱤᱰᱤᱭᱳᱧ ᱟᱹᱜᱩ ᱠᱮᱫᱟ᱾ ᱛᱚ ᱤᱧ ᱵᱟᱹᱧ ᱛᱟᱦᱮᱸ ᱞᱮᱱ ᱠᱷᱟᱹᱛᱤᱨ ᱛᱮ ᱞᱟᱦᱟ ᱥᱮᱱᱟᱜ ᱵᱷᱤᱰᱤᱭᱳ ᱵᱟᱯᱮ ᱧᱟᱢ ᱫᱟᱲᱮ ᱠᱟᱫᱟ᱾ ᱛᱚ ᱮᱠᱴᱩ ᱤᱧ ᱦᱚᱸ ᱵᱮᱥᱛᱚᱧ ᱛᱟᱦᱮᱸ ᱞᱮᱱ ᱦᱚᱛᱮᱡ ᱛᱮ᱾ ᱟᱨ ᱱᱤᱛᱚᱜ ᱚᱱᱛᱮ ᱛᱟᱭᱱᱚᱢ ᱥᱮᱫ ᱯᱮ ᱧᱮᱞ ᱧᱟᱢᱮᱫ ᱠᱚ ᱡᱚᱢ ᱜᱮᱭᱟ ᱠᱚ ᱟᱵᱚᱨᱮᱱ ᱵᱟᱹᱨᱭᱟᱹᱛ ᱠᱚ᱾ ᱟᱨ ᱛᱟᱦᱞᱮ ᱴᱷᱤᱠ ᱜᱮᱭᱟ, ᱛᱟᱦᱞᱮ ᱡᱚᱢ ᱥᱟᱹᱛ ᱞᱮᱜᱮ ᱠᱚ᱾ अच्छा, ठीक है। हे प्रभु, हे प्रभु, हे प्रभु, जगन्नाथ, जगन्नाथ, प्रेमानंद, ये क्या, ये क्या? प्रभु। हे हरि राम कृष्ण जगन्नाथ प्रेमानंद।